ᱱᱚᱡᱚᱨ ᱵᱚᱱ ᱫᱚᱦᱚᱭᱟ ᱛᱮᱦᱮᱧᱟᱜ ᱟᱨᱦᱚᱸ ᱮᱴᱟᱜ ᱠᱷᱚᱵᱚᱨ ᱨᱮ᱾ ᱥᱚᱨᱠᱟᱨᱤ ᱡᱟᱭᱜᱟ ᱫᱚᱠᱷᱚᱞ ᱢᱩᱠᱛᱚ ᱞᱟᱹᱜᱤᱫ ᱛᱮ ᱡᱚᱵᱚᱨ ᱫᱚᱠᱷᱚᱞᱠᱟᱨᱤ ᱠᱚ ᱥᱚᱨᱠᱟᱨ ᱯᱟᱦᱴᱟ ᱠᱷᱚᱱ ᱱᱳᱴᱤᱥ ᱮᱢ ᱦᱩᱭ ᱟᱠᱟᱱ ᱨᱮᱦᱚᱸ ᱠᱟᱛᱷᱟ ᱵᱟᱝ ᱟᱸᱡᱚᱢ ᱠᱟᱛᱮ ᱚᱱᱟ ᱠᱚ ᱡᱟᱭᱜᱟ ᱨᱮ ᱵᱮᱯᱟᱨ ᱠᱚ ᱪᱟᱞᱟᱣ ᱮᱫᱟ ᱡᱚᱵᱚᱨ ᱫᱚᱠᱷᱚᱞᱠᱟᱨᱤ ᱠᱚ᱾ ᱟᱨ ᱚᱱᱟ ᱤᱫᱤ ᱠᱟᱛᱮ ᱜᱮ ᱢᱩᱨᱥᱤᱫᱟᱵᱟᱫᱽ ᱨᱮᱭᱟᱜ ᱠᱟᱱᱫᱤ ᱯᱳᱣᱨᱚᱥᱚᱵᱷᱟ ᱨᱮᱱ ᱯᱳᱣᱨᱚᱠᱚᱨᱢᱤ ᱟᱨ ᱡᱚᱵᱚᱨ ᱫᱚᱠᱷᱚᱞᱠᱟᱨᱤ ᱠᱚ ᱢᱩᱫᱽᱨᱮ ᱦᱩᱭ ᱟᱠᱟᱱᱟ ᱱᱮᱭᱟᱣ ᱛᱟᱯᱟᱢ᱾ ᱯᱳᱣᱨᱚᱠᱚᱨᱢᱤ ᱟᱨ ᱡᱚᱵᱚᱨ ᱫᱚᱠᱷᱚᱞᱠᱟᱨᱤ ᱠᱚ ᱢᱩᱫᱽᱨᱮ ᱱᱮᱭᱟᱣ ᱛᱟᱯᱟᱢ᱾ এই কৃষ্ণ ঘোষকে অবিলম্বে গ্রেপ্তার করতে হবে, এই দাবি আমরা আজকে এখান থেকে রাখছি। এই ঘটনাটা আজকে ঘটেছে। ᱥᱚᱨᱠᱟᱨᱤ ᱡᱟᱭᱜᱟ ᱫᱚᱠᱷᱚᱞ ᱢᱩᱠᱛᱚ ᱞᱟᱹᱜᱤᱫ ᱛᱮ ᱥᱚᱨᱠᱟᱨ ᱯᱟᱦᱴᱟ ᱠᱷᱚᱱ ᱡᱚᱵᱚᱨ ᱫᱚᱠᱷᱚᱞᱠᱟᱨᱤ ᱠᱚ ᱮᱢ ᱦᱩᱭ ᱟᱠᱟᱱᱟ ᱱᱳᱴᱤᱥ᱾ একদম, আর স্যার, দুজনে এরকম ভাবে মারলো স্যার। ᱡᱚᱵᱚᱨ ᱫᱚᱠᱷᱚᱞ ᱩᱪᱪᱷᱮᱫ ᱤᱫᱤ ᱠᱟᱛᱮ ᱢᱩᱨᱥᱤᱫᱟᱵᱟᱫᱽ ᱨᱮᱭᱟᱜ ᱠᱟᱱᱫᱤ ᱯᱳᱣᱨᱚᱥᱚᱵᱷᱟ ᱨᱮᱱ ᱯᱳᱣᱨᱚᱠᱚᱨᱢᱤ ᱟᱨ ᱡᱚᱵᱚᱨ ᱫᱚᱠᱷᱚᱞᱠᱟᱨᱤ ᱠᱚ ᱢᱩᱫᱽᱨᱮ ᱱᱮᱭᱟᱣ ᱛᱟᱯᱟᱢ ᱦᱩᱭ ᱟᱠᱟᱱ ᱛᱮ ᱦᱩᱞᱟᱹ ᱪᱚᱢᱠᱟᱣ ᱟᱠᱟᱱᱟ ᱠᱟᱱᱫᱤ ᱛᱷᱟᱱᱟ ᱴᱚᱴᱷᱟ ᱫᱚ᱾ ᱠᱟᱱᱫᱤ ᱯᱳᱣᱨᱚᱥᱚᱵᱷᱟ ᱨᱮᱱ ᱯᱳᱣᱨᱚᱠᱚᱨᱢᱤ ᱟᱨ ᱡᱚᱵᱚᱨ ᱫᱚᱠᱷᱚᱞᱠᱟᱨᱤ ᱢᱩᱫᱽᱨᱮ ᱱᱮᱭᱟᱣ ᱛᱟᱯᱟᱢ ᱛᱮ ᱵᱟᱱᱟᱨ ᱯᱟᱦᱴᱟ ᱨᱮᱱ ᱛᱩᱨᱩᱭ ᱜᱚᱴᱟᱝ ᱦᱚᱲ ᱠᱚ ᱜᱷᱟᱹᱞ ᱟᱠᱟᱱᱟ ᱟᱨ ᱚᱱᱟ ᱠᱷᱟᱹᱛᱤᱨ ᱩᱱᱠᱩ ᱛᱤᱠᱪᱷᱟᱹᱭ ᱞᱟᱹᱜᱤᱫ ᱛᱮ ᱦᱚᱥᱯᱤᱴᱟᱞ ᱨᱮ ᱵᱷᱩᱨᱛᱤ ᱦᱩᱭ ᱟᱠᱟᱱᱟ᱾ ᱛᱚᱵᱮ ᱯᱳᱣᱨᱚᱠᱚᱨᱢᱤ ᱟᱨ ᱡᱚᱵᱚᱨ ᱫᱚᱠᱷᱚᱞᱠᱟᱨᱤ ᱠᱚ ᱢᱩᱫᱽᱨᱮ ᱦᱩᱭᱩᱜ ᱠᱟᱱ ᱱᱮᱭᱟᱣ ᱛᱟᱯᱟᱢ ᱨᱮᱭᱟᱜ ᱠᱟᱛᱷᱟ ᱵᱟᱰᱟᱭ ᱠᱟᱛᱮ ᱠᱟᱱᱫᱤ ᱯᱳᱣᱨᱚᱥᱚᱵᱷᱟ ᱨᱮᱱ ᱯᱩᱞᱤᱥ ᱯᱨᱚᱥᱟᱥᱚᱱ ᱚᱱᱟ ᱴᱚᱴᱷᱟ ᱨᱮ ᱦᱮᱡ ᱠᱟᱛᱮ ᱚᱱᱟ ᱯᱚᱨᱤᱥᱛᱷᱤᱛᱤ ᱥᱟᱢᱵᱲᱟᱣ ᱨᱮᱭᱟᱜ ᱠᱚ ᱠᱩᱨᱩᱢᱩᱴᱩ ᱟᱠᱟᱫᱟ᱾ রাজীব হোসেন একদম, আর স্যার, দুজনে এরকম ভাবে মারলো স্যার। ওরা মানে গোটা পিঠ তলা ইয়ে পেয়ে মারলো, পুলিশের সামনে মারলো স্যার, পুলিশের সামনে মারলো। কারণ কি? কারণ কেন মারলো? কি কারণ শোনার আগে আমাদেরকে মেরে দিল। ও সরকারি জায়গায় ঘর করে ভাড়া দেওয়ার ব্যবস্থা করছিল। দীর্ঘদিন ধরে এই কাজকর্ম কৃষ্ণ ঘোষ এটা করে থাকে। আজকে হঠাৎ করে কান্দি পৌরসভা সেটাকে পরিষ্কার করার জন্য জিসিবি নিয়ে আসে। আমার ওয়ার্ডের কাউন্সিলর রিপ্রেজেন্টেটিভ রামকৃষ্ণ সরকার সে দাঁড়িয়ে থেকে সে কাজ তত্ত্বাবধানে দেখছিল। কৃষ্ণ ঘোষের লোকজন এসে লাঠি, রড এবং পিস্তল নিয়ে এসে তাকে পিস্তলের বাঁটে করে রামকৃষ্ণ সরকারের মাথায় বাড়ি মারে। কামাই শেখ, আমাদের এখানকার যুব লিডার, হ্যাঁ, তার মাথায় বাড়ি মারে। ও করতে করতে আমরা পৌঁছাতে ওরা পুলিশ এসে জায়গাটাকে ছত্রভঙ্গ করে। আমরা অবিলম্বে চাইছি একজন দুষ্কৃতী, সমাজ বিরোধী, বিগত দিনে বহু মামলার আসামি এই কৃষ্ণ ঘোষ, এই কৃষ্ণ ঘোষকে অবিলম্বে গ্রেপ্তার করতে হবে, এই দাবি আমরা আজকে এখান থেকে রাখছি। ᱠᱟᱱᱫᱤ ᱯᱳᱣᱨᱚᱥᱚᱵᱷᱟ ᱨᱮᱱ ᱯᱳᱣᱨᱚ ᱯᱨᱚᱫᱷᱟᱱ ᱡᱚᱭᱫᱮᱵ ᱜᱷᱚᱴᱚᱠᱟᱜ ᱞᱟᱹᱭ, ᱠᱟᱱᱫᱤ ᱥᱚᱦᱚᱨ ᱨᱮᱭᱟᱜ 14 ᱱᱚᱢᱵᱚᱨ ᱣᱟᱨᱰ ᱛᱟᱭᱚᱢ ᱨᱮ ᱢᱮᱱᱟᱜ ᱟᱠᱟᱫ ᱵᱟᱥ ᱥᱴᱮᱱᱰ ᱨᱮᱭᱟᱜ ᱴᱷᱤᱠ ᱛᱟᱭᱚᱢ ᱨᱮᱜᱮ ᱠᱤᱪᱷᱩᱜᱟᱱ ᱡᱚᱵᱚᱨ ᱫᱚᱠᱷᱚᱞᱠᱟᱨᱤ ᱢᱮᱱᱟᱜ ᱟᱠᱟᱫ ᱠᱚᱣᱟ, ᱡᱟᱦᱟᱸᱭ ᱠᱚᱫᱚ ᱟᱹᱰᱤ ᱟᱭᱢᱟ ᱫᱤᱱ ᱠᱷᱚᱱ ᱥᱚᱨᱠᱟᱨᱤ ᱡᱟᱭᱜᱟ ᱠᱚ ᱫᱚᱠᱷᱚᱞ ᱠᱟᱛᱮ ᱮᱴᱟᱜ ᱮᱴᱟᱜ ᱵᱮᱯᱟᱨ ᱵᱟᱹᱱᱤᱡᱽ ᱠᱚ ᱪᱟᱞᱟᱣ ᱟᱹᱜᱩᱭᱮᱫᱟ᱾ ᱥᱚᱨᱠᱟᱨ ᱯᱟᱥᱴᱟ ᱠᱷᱚᱱ ᱟᱹᱰᱤ ᱟᱭᱢᱟ ᱫᱷᱟᱣ ᱩᱱᱠᱩ ᱚᱪᱚᱜ ᱨᱮᱭᱟᱜ ᱱᱳᱴᱤᱥ ᱮᱢ ᱟᱠᱟᱱ ᱨᱮᱦᱚᱸ ᱚᱱᱟ ᱠᱟᱛᱷᱟ ᱫᱚ ᱵᱟᱝ ᱠᱚ ᱟᱸᱡᱚᱢ ᱟᱠᱟᱫᱟ ᱡᱚᱵᱚᱨ ᱫᱚᱠᱷᱚᱞᱠᱟᱨᱤ ᱠᱚ᱾ ᱟᱨ ᱚᱱᱟ ᱛᱟᱭᱚᱢ ᱜᱮ ᱩᱱᱠᱩ ᱩᱪᱪᱷᱮᱫ ᱨᱮᱭᱟᱜ ᱠᱟᱛᱷᱟ ᱫᱚ ᱨᱟᱠᱟᱵ ᱦᱮᱡ ᱟᱠᱟᱱᱟ ᱯᱳᱣᱨᱚᱥᱚᱵᱷᱟ ᱯᱟᱥᱴᱟ ᱠᱷᱚᱱ᱾ ᱠᱟᱱᱫᱤ ᱠᱷᱚᱱ ᱜᱳᱯᱟᱞ ᱴᱷᱟᱠᱩᱨᱟᱜ ᱨᱤᱯᱳᱨᱴ, ᱴᱨᱟᱭᱤᱵᱽ ᱴᱤᱵᱷᱤ᱾ ᱯᱳᱣᱨᱚ ᱠᱚᱨᱢᱤ ᱟᱨ ᱡᱚᱵᱚᱨ ᱫᱚᱠᱷᱚᱞᱠᱟᱨᱤ ᱠᱚ ᱢᱩᱫᱽᱨᱮ ᱱᱮᱭᱟᱣ ᱛᱟᱯᱟᱢ᱾ এই কৃষ্ণ ঘোষকে অবিলম্বে গ্রেপ্তার করতে হবে, এই দাবি আমরা আজকে এখান থেকে রাখছি। এই ঘটনাটা আজকে ঘটেছে। ᱥᱚᱨᱠᱟᱨᱤ ᱡᱟᱭᱜᱟ ᱫᱚᱠᱷᱚᱞ ᱢᱩᱠᱛᱚ ᱞᱟᱹᱜᱤᱫ ᱛᱮ ᱥᱚᱨᱠᱟᱨ ᱯᱟᱥᱴᱟ ᱠᱷᱚᱱ ᱡᱚᱵᱚᱨ ᱫᱚᱠᱷᱚᱞᱠᱟᱨᱤ ᱠᱚ ᱮᱢ ᱦᱩᱭ ᱟᱠᱟᱱᱟ ᱱᱳᱴᱤᱥ᱾